ᱟᱯᱮ ᱥᱟᱱᱟᱢ ᱦᱚᱲ ᱤᱭᱩᱴᱩᱵᱟᱨ ᱥᱟᱫᱷᱩ ᱢᱟᱨᱟᱱᱰᱤ ᱫᱚ ᱯᱟᱥᱮᱡ ᱯᱮ ᱧᱮᱞ ᱠᱟᱫᱮ ᱜᱮᱭᱟ᱾ ᱩᱱᱤ ᱫᱚ ᱵᱞᱚᱜ ᱵᱮᱱᱟᱣ ᱵᱮᱱᱟᱣ ᱛᱮ ᱤᱱᱟᱹᱜ ᱠᱟᱡᱟᱠ ᱮ ᱯᱨᱚᱥᱤᱫᱷ ᱮᱱᱟ, ᱩᱱᱤᱭᱟᱜ ᱢᱤᱫᱴᱮᱱ ᱱᱟᱣᱟ ᱮᱞᱵᱟᱢ ᱦᱚᱸ ᱩᱰᱩᱠ ᱠᱟᱱᱟ᱾ ᱢᱤᱫᱴᱮᱱ ᱥᱟᱫᱷᱟᱨᱚᱱ ᱯᱷᱩᱴᱵᱚᱞ ᱠᱷᱤᱞᱟᱲᱤ ᱥᱟᱫᱷᱩ ᱢᱟᱨᱟᱱᱰᱤ ᱞᱮᱠᱟ ᱤᱭᱩᱴᱩᱵ ᱨᱮ ᱵᱞᱚᱜ ᱵᱮᱱᱟᱣ ᱠᱟᱛᱮ ᱟᱯᱮ ᱦᱚᱸᱯᱮ ᱠᱟᱢᱟᱣ ᱫᱟᱲᱮᱭᱟᱜᱼᱟ ᱢᱟᱹᱦᱱᱟᱹ ᱨᱮ ᱞᱟᱠᱷᱚ ᱴᱟᱠᱟ᱾ ᱦᱮᱸ ᱜᱟᱛᱮ ᱠᱚ, ᱱᱚᱣᱟ ᱫᱚ ᱥᱟᱹᱨᱤ ᱠᱟᱛᱷᱟ ᱠᱟᱱᱟ᱾ ᱢᱮᱱᱠᱷᱟᱱ ᱱᱚᱣᱟ ᱠᱟᱛᱷᱟ ᱟᱸᱡᱚᱢ ᱨᱮ ᱛᱤᱱᱟᱹᱜ ᱟᱞᱜᱟ ᱵᱩᱡᱷᱟᱹᱜ ᱠᱟᱱᱟ, ᱚᱱᱟ ᱠᱷᱚᱱ ᱟᱹᱰᱤ ᱡᱟᱹᱥᱛᱤ ᱦᱟᱨᱚᱱᱟ᱾ ᱢᱮᱱᱠᱷᱟᱱ ᱛᱤᱦᱤᱧᱟᱜ ᱱᱚᱣᱟ ᱵᱷᱤᱰᱤᱭᱳ ᱨᱮᱧ ᱞᱟᱹᱭ ᱟᱯᱮᱭᱟ ᱢᱚᱬᱮ ᱜᱚᱴᱮᱡ ᱴᱨᱤᱠᱥ, ᱡᱩᱫᱤ ᱚᱱᱟ ᱟᱯᱮᱭᱟᱜ ᱡᱤᱱᱫᱮᱜᱤ ᱨᱮᱯᱮ ᱟᱯᱱᱟᱨᱟ, ᱚᱱᱟ ᱟᱯᱱᱟᱨ ᱠᱟᱛᱮ ᱢᱤᱫᱴᱮᱱ ᱢᱚᱡᱽ ᱵᱞᱚᱜᱟᱨ ᱵᱮᱱᱟᱜ ᱠᱷᱚᱱ ᱚᱠᱚᱭ ᱦᱚᱸ ᱵᱟᱠᱚ ᱨᱚᱠᱟᱣ ᱫᱟᱲᱮᱭᱟᱯᱮᱭᱟ᱾ ᱡᱩᱫᱤ ᱚᱱᱟ ᱢᱚᱬᱮ ᱜᱚᱴᱮᱡ ᱴᱨᱤᱠᱥ ᱵᱟᱰᱟᱭ ᱥᱟᱱᱟᱭᱮᱫ ᱯᱮᱭᱟ, ᱛᱚᱵᱮ ᱧᱮᱞ ᱛᱟᱵᱚᱱ ᱯᱮ ᱱᱤᱭᱟᱹ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱵᱷᱟᱹᱜᱤ ᱵᱮᱥᱴ ᱵᱞᱚᱜᱟᱨ ᱵᱮᱱᱟᱣ ᱨᱮᱱᱟᱜ ᱯᱟᱹᱦᱤᱞ ᱩᱛᱟᱹᱨᱟᱜ ᱯᱚᱭᱮᱱᱴ ᱫᱚ ᱠᱟᱱᱟ ᱠᱣᱟᱞᱤᱴᱤ ᱠᱚᱱᱴᱮᱱᱴ᱾ ᱦᱮᱸ ᱜᱟᱛᱮ ᱠᱚ, ᱠᱣᱟᱞᱤᱴᱤ ᱠᱚᱱᱴᱮᱱᱴ ᱨᱮᱱᱟᱜ ᱢᱟᱱᱮ ᱫᱚ ᱦᱩᱭᱩᱜ ᱠᱟᱱᱟ ᱚᱱᱠᱟᱱ ᱵᱷᱤᱰᱤᱭᱳ ᱚᱠᱟ ᱫᱚ ᱟᱹᱰᱤ ᱢᱚᱡᱽ ᱠᱣᱟᱞᱤᱴᱤ ᱨᱮᱱᱟᱜ ᱵᱚᱱ ᱵᱮᱱᱟᱣ ᱠᱟᱜ᱾ ᱜᱟᱛᱮ ᱠᱚ, ᱟᱢ ᱴᱷᱮᱱ ᱡᱟᱦᱟᱸ ᱞᱮᱠᱟᱱᱟᱜ ᱜᱮ ᱢᱳᱵᱟᱭᱤᱞ ᱢᱮᱱᱟᱜ, ᱪᱟᱦᱮ ᱥᱚᱥᱛᱟ ᱪᱟᱦᱮ ᱢᱟᱦᱝᱜᱟ, ᱱᱚᱣᱟ ᱛᱮ ᱡᱟᱦᱟᱱ ᱯᱷᱟᱨᱠ ᱵᱟᱝ ᱯᱟᱲᱟᱜᱼᱟ᱾ ᱢᱮᱱᱠᱷᱟᱱ ᱚᱱᱟ ᱢᱳᱵᱟᱭᱤᱞ ᱤᱭᱩᱡᱽ ᱨᱮᱱᱟᱜ ᱥᱟᱹᱦᱤ ᱛᱟᱹᱨᱤᱠᱟ ᱵᱟᱰᱟᱭ ᱡᱟᱹᱨᱩᱲᱟ᱾ ᱚᱠᱚᱭ ᱠᱚ ᱟᱹᱰᱤ ᱞᱟᱹᱴᱩ ᱞᱟᱹᱴᱩ ᱵᱞᱚᱜᱟᱨ ᱠᱟᱱᱟ ᱠᱚ, ᱩᱱᱠᱩ ᱫᱚ ᱱᱚᱜᱼᱚ ᱱᱚᱝᱠᱟ ᱵᱞᱚᱜᱤᱝ ᱡᱚᱠᱷᱮᱡ ᱢᱳᱵᱟᱭᱤᱞ ᱠᱚ ᱥᱟᱵ ᱮᱫᱟ, ᱱᱚᱜᱼᱚ ᱱᱚᱝᱠᱟ᱾ ᱚᱠᱟ ᱵᱮᱠ ᱠᱮᱢᱮᱨᱟ ᱠᱟᱱᱟ, ᱚᱱᱟ ᱵᱮᱠ ᱠᱮᱢᱮᱨᱟ ᱛᱮ ᱥᱮᱞᱯᱷᱤ ᱠᱚ ᱵᱮᱱᱟᱣ ᱮᱫᱟ, ᱱᱮ ᱱᱚᱝᱠᱟ ᱥᱟᱵ ᱠᱟᱛᱮ᱾ ᱛᱚᱵᱮ ᱪᱮᱫ ᱟᱯᱮ ᱯᱮ ᱵᱟᱰᱟᱭᱟ ᱩᱱᱠᱩ ᱫᱚ ᱱᱤᱝᱠᱟ ᱪᱤᱠᱟ ᱞᱟᱹᱜᱤᱫ ᱠᱚ ᱥᱟᱵᱟ ᱢᱳᱵᱟᱭᱤᱞ? ᱱᱤᱝᱠᱟ ᱥᱮᱞᱯᱷᱤ ᱠᱮᱢᱮᱨᱟ ᱛᱮ ᱵᱟᱝ ᱥᱟᱵ ᱠᱟᱛᱮ ᱱᱤᱭᱟᱹ ᱱᱟᱠᱷᱟ ᱛᱮ ᱪᱮᱫᱟᱜ ᱠᱚ ᱠᱮᱢᱮᱨᱟᱭᱟ? ᱛᱚᱵᱮ ᱜᱟᱛᱮ ᱠᱚᱧ ᱞᱟᱹᱭ ᱟᱯᱮᱭᱟ, ᱥᱟᱱᱟᱢ ᱦᱚᱲ ᱴᱷᱮᱱ ᱢᱳᱵᱟᱭᱤᱞ ᱛᱟᱦᱮᱱ ᱠᱟᱱᱟ ᱟᱨ ᱚᱱᱟ ᱢᱳᱵᱟᱭᱤᱞ ᱫᱚ ᱵᱟᱨᱭᱟ ᱠᱮᱢᱮᱨᱟ ᱛᱟᱦᱮᱱ ᱠᱟᱱᱟ, ᱢᱤᱫᱴᱮᱱ ᱛᱟᱭᱱᱚᱢ ᱨᱮ ᱟᱨ ᱢᱤᱫᱴᱮᱱ ᱥᱮᱞᱯᱷᱤ ᱠᱮᱢᱮᱨᱟ᱾ ᱥᱮᱞᱯᱷᱤ ᱠᱮᱢᱮᱨᱟ ᱛᱮ ᱵᱞᱚᱜ ᱵᱚᱱ ᱵᱮᱱᱟᱣ ᱠᱷᱟᱱ ᱚᱱᱟ ᱨᱮᱱᱟᱜ ᱠᱣᱟᱞᱤᱴᱤ ᱛᱷᱚᱲᱟ ᱠᱚᱢ ᱧᱚᱜ ᱦᱤᱡᱩᱜᱼᱟ᱾ ᱵᱮᱠ ᱠᱮᱢᱮᱨᱟ ᱛᱮ ᱢᱳᱵᱟᱭᱤᱞ ᱨᱮ ᱵᱞᱚᱜᱤᱝ ᱵᱚᱱ ᱵᱮᱱᱟᱣ ᱠᱷᱟᱡ, ᱡᱩᱫᱤ ᱱᱤᱝᱠᱟ ᱥᱟᱵ ᱠᱟᱛᱮ ᱵᱞᱚᱜ ᱵᱚᱱ ᱵᱮᱱᱟᱣ ᱠᱷᱟᱡ, ᱛᱚᱵᱮ ᱟᱵᱚᱣᱟᱜ ᱢᱳᱵᱟᱭᱤᱞ ᱨᱮᱱᱟᱜ ᱠᱣᱟᱞᱤᱴᱤ, ᱢᱳᱵᱟᱭᱤᱞ ᱨᱮᱱᱟᱜ ᱵᱷᱤᱰᱤᱭᱳ ᱠᱣᱟᱞᱤᱴᱤ, ᱢᱳᱵᱟᱭᱤᱞ ᱨᱮᱱᱟᱜ ᱠᱮᱢᱮᱨᱟ ᱨᱮᱱᱟᱜ ᱵᱷᱤᱰᱤᱭᱳ ᱠᱣᱟᱞᱤᱴᱤ ᱛᱷᱚᱲᱟ ᱢᱚᱡᱽ ᱧᱚᱜ ᱦᱤᱡᱩᱜᱼᱟ᱾ ᱟᱨ ᱟᱵᱚ ᱟᱵᱚᱨᱮᱱ ᱚᱰᱤᱭᱮᱱᱥ ᱞᱟᱹᱜᱤᱫ ᱦᱟᱭ ᱠᱣᱟᱞᱤᱴᱤ ᱨᱮᱱᱟᱜ ᱵᱷᱤᱰᱤᱭᱳ ᱵᱚᱱ ᱮᱢ ᱫᱟᱲᱮᱭᱟᱠᱚᱣᱟ᱾ ᱚᱱᱟᱛᱮ ᱟᱯᱮ ᱥᱟᱱᱟᱢ ᱦᱚᱲ ᱴᱷᱮᱱ ᱱᱤᱭᱟᱹ ᱨᱤᱠᱩᱭᱮᱥᱴ ᱛᱟᱦᱮᱱᱟ, ᱵᱞᱚᱜ ᱵᱮᱱᱟᱣ ᱡᱚᱠᱷᱮᱡ ᱫᱚ ᱵᱮᱠ ᱠᱮᱢᱮᱨᱟ ᱨᱮᱱᱟᱜ ᱤᱥᱛᱮᱢᱟᱞ ᱛᱟᱵᱚᱱ ᱯᱮ᱾ ᱡᱩᱫᱤ ᱵᱮᱠ ᱠᱮᱢᱮᱨᱟ ᱨᱮᱱᱟᱜ ᱯᱮ ᱤᱥᱛᱮᱢᱟᱞ ᱠᱷᱟᱱ ᱢᱚᱡᱽ ᱢᱚᱡᱽ ᱵᱷᱤᱰᱤᱭᱳ ᱠᱣᱟᱞᱤᱴᱤ ᱦᱤᱡᱩᱜ ᱛᱟᱯᱮ᱾ ᱫᱚᱥᱟᱨᱟ ᱯᱚᱭᱮᱱᱴ ᱫᱚ ᱦᱩᱭᱩᱜ ᱠᱟᱱᱟ, ᱵᱞᱚᱜ ᱵᱮᱱᱟᱣ ᱚᱲᱟᱜ ᱠᱷᱚᱱ ᱜᱮ ᱥᱴᱟᱨᱴ ᱢᱮ ᱟᱨ ᱚᱲᱟᱜ ᱨᱮᱜᱮ ᱢᱩᱪᱟᱹᱫ ᱢᱮ᱾ ᱡᱩᱫᱤ ᱟᱢ ᱱᱚᱣᱟᱢ ᱠᱷᱚᱡᱚᱜ ᱠᱟᱱᱟ ᱡᱮ ᱤᱧ ᱨᱮᱱ ᱚᱰᱤᱭᱮᱱᱥ ᱡᱮᱢᱚᱱ ᱮᱦᱚᱵ ᱠᱷᱚᱱ ᱢᱩᱪᱟᱹᱫ ᱦᱟᱹᱵᱤᱡ ᱵᱞᱚᱜ ᱠᱚ ᱧᱮᱞ ᱛᱤᱧ, ᱛᱚᱵᱮ ᱱᱚᱣᱟ ᱡᱟᱹᱨᱩᱲᱟᱢ ᱠᱟᱱ ᱠᱷᱟᱱ ᱚᱲᱟᱜ ᱠᱷᱚᱱ ᱜᱮ ᱵᱞᱚᱜ ᱵᱮᱱᱟᱣ ᱮᱦᱚᱵ ᱢᱮ ᱟᱨ ᱚᱲᱟᱜ ᱨᱮᱜᱮ ᱢᱩᱪᱟᱹᱫ ᱢᱮ᱾ ᱥᱟᱯᱲᱟᱜ ᱡᱚᱠᱷᱮᱡ ᱨᱮᱱᱟᱜ ᱵᱞᱚᱜ, ᱤᱱᱟᱹ ᱠᱟᱛᱮ ᱪᱮᱫ ᱞᱮᱠᱟᱢ ᱥᱟᱯᱲᱟᱜ ᱠᱟᱱᱟ, ᱪᱮᱫ ᱠᱚ ᱰᱨᱮᱥ ᱮᱢ ᱦᱚᱨᱚᱜ ᱮᱫᱟ, ᱚᱠᱟᱛᱮᱢ ᱪᱟᱞᱟᱜ ᱞᱟᱹᱜᱤᱫ, ᱪᱮᱫ ᱡᱚᱢ ᱠᱟᱛᱮᱢ ᱩᱰᱩᱠᱚᱜ ᱠᱟᱱᱟ᱾ ᱡᱩᱫᱤ ᱟᱢ ᱚᱲᱟᱜ ᱠᱷᱚᱱ ᱵᱞᱚᱜ ᱮᱢ ᱥᱴᱟᱨᱴᱟ ᱟᱨ ᱚᱠᱟᱛᱮᱢ ᱪᱟᱞᱟᱜ ᱠᱟᱱᱟ ᱚᱱᱛᱮ ᱥᱟᱱᱟᱢᱟᱜ ᱵᱞᱚᱜ ᱢᱩᱪᱟᱹᱫ ᱠᱟᱛᱮ ᱚᱲᱟᱜ ᱨᱮᱜᱮᱢ ᱢᱩᱪᱟᱹᱫᱟ, ᱛᱚᱵᱮ ᱱᱚᱣᱟ ᱧᱮᱞ ᱞᱟᱹᱜᱤᱫ ᱦᱚᱲ ᱟᱹᱰᱤ ᱢᱚᱡᱽ ᱠᱚ ᱵᱩᱡᱷᱟᱹᱣᱟ, ᱱᱚᱣᱟ ᱧᱮᱞ ᱨᱮ ᱯᱩᱨᱟᱹ ᱢᱚᱡᱽ ᱠᱚ ᱵᱩᱡᱷᱟᱹᱣᱟ᱾ ᱩᱱᱠᱩ ᱠᱚ ᱟᱢᱟᱜ ᱪᱮᱫ ᱠᱚᱢ ᱪᱤᱠᱟᱹᱭᱮᱫᱟ ᱥᱟᱱᱟᱢᱟᱜ ᱧᱮᱞ ᱞᱟᱹᱜᱤᱫ ᱠᱚ ᱠᱚᱭᱚᱜ ᱦᱚᱨ ᱫᱟᱲᱮᱭᱟᱜᱼᱟ᱾ ᱛᱮᱥᱟᱨᱟᱜ ᱯᱚᱭᱮᱱᱴ ᱫᱚ ᱦᱩᱭᱩᱜ ᱠᱟᱱᱟ ᱜᱟᱛᱮ ᱠᱚ, ᱥᱴᱳᱨᱤ ᱴᱮᱞᱤᱝ᱾ ᱥᱴᱳᱨᱤ ᱴᱮᱞᱤᱝ ᱨᱮᱱᱟᱜ ᱢᱚᱛᱞᱚᱵ ᱫᱚ ᱦᱩᱭᱩᱜ ᱠᱟᱱᱟ ᱢᱚᱡᱽ ᱢᱟᱪᱷᱟᱛᱮ ᱠᱟᱹᱦᱱᱤ ᱞᱟᱹᱭ ᱟᱠᱚ ᱢᱮ, ᱵᱚᱞᱮ ᱟᱢ ᱪᱮᱫ ᱠᱚᱢ ᱪᱤᱠᱟᱹᱭᱮᱫᱟ ᱢᱮᱱᱛᱮ᱾ ᱟᱹᱰᱤ ᱟᱭᱢᱟ ᱱᱟᱣᱟ ᱱᱟᱣᱟ ᱵᱞᱚᱜᱟᱨ ᱤᱧ ᱧᱮᱞ ᱟᱠᱟᱫ ᱠᱚᱣᱟ, ᱚᱠᱚᱭ ᱫᱚ ᱥᱴᱳᱨᱤ ᱴᱮᱞᱤᱝ ᱨᱮᱱᱟᱜ ᱠᱚᱢᱡᱳᱨᱤ ᱢᱮᱱᱟᱜ ᱛᱟᱠᱚᱣᱟ, ᱢᱚᱡᱽ ᱛᱮ ᱵᱟᱠᱚ ᱨᱚᱲ ᱫᱟᱲᱮᱭᱟᱜᱼᱟ᱾ ᱠᱷᱟᱹᱞᱤ ᱠᱚ ᱨᱚᱲᱟ, "ᱦᱟᱭ ᱜᱟᱭᱤᱥ, ᱛᱚᱵᱮ ᱱᱤᱛᱚᱜ ᱫᱚᱞᱮ ᱦᱮᱡ ᱟᱠᱟᱱᱟ ᱱᱚᱜᱼᱚᱸᱰᱮ, ᱱᱚᱜᱼᱚᱭ ᱯᱮ ᱧᱮᱞ ᱫᱟᱲᱮᱭᱟᱜ ᱠᱟᱱᱟ ᱟᱹᱰᱤ ᱢᱚᱡᱽ ᱵᱟᱜᱟᱱ ᱢᱮᱱᱟᱜᱼᱟ, ᱟᱨ ᱟᱞᱮ ᱫᱚᱞᱮ ᱫᱟᱬᱟ ᱵᱟᱲᱟᱭᱮᱫᱟ᱾" ᱡᱩᱫᱤ ᱟᱵᱚ ᱱᱤᱝᱠᱟ ᱵᱞᱚᱜ ᱵᱚᱱ ᱵᱮᱱᱟᱣᱟ, ᱛᱚᱵᱮ ᱟᱵᱚᱨᱮᱱ ᱚᱰᱤᱭᱮᱱᱥ ᱚᱠᱚᱭ ᱠᱚ ᱠᱟᱱᱟ ᱠᱚ, ᱚᱠᱚᱭ ᱧᱮᱧᱮᱞ ᱦᱚᱲ ᱠᱟᱱᱟ ᱠᱚ, ᱩᱱᱠᱩ ᱤᱱᱟᱹᱜ ᱢᱚᱡᱽ ᱵᱟᱠᱚ ᱵᱩᱡᱷᱟᱹᱣᱟ᱾ ᱡᱩᱫᱤ ᱥᱴᱳᱨᱤ ᱴᱮᱞᱤᱝ ᱵᱚᱱ ᱰᱟᱞᱟᱣᱟ ᱚᱱᱟ ᱵᱞᱚᱜ ᱨᱮ, ᱛᱚᱵᱮ ᱧᱮᱧᱮᱞ ᱦᱚᱲᱟᱜ ᱢᱚᱱᱮ ᱨᱮ ᱱᱟᱣᱟ ᱱᱟᱣᱟ ᱠᱟᱛᱷᱟ ᱡᱟᱱᱟᱢᱚᱜᱼᱟ ᱡᱮ ᱞᱟᱦᱟ ᱥᱮᱫ ᱫᱚ ᱪᱮᱫ ᱦᱩᱭᱩᱜᱼᱟ᱾ ᱡᱮ ᱡᱟᱦᱟᱱᱟᱜ ᱵᱟᱜᱟᱱ ᱨᱮᱢ ᱦᱮᱡ ᱟᱠᱟᱱᱟ ᱟᱨ ᱚᱱᱟ ᱵᱟᱜᱟᱱ ᱵᱟᱨᱮ ᱨᱮᱢ ᱞᱟᱹᱭ ᱟᱠᱚᱣᱟ ᱪᱮᱫ ᱪᱮᱫ ᱠᱚ ᱵᱟᱦᱟ ᱢᱮᱱᱟᱜᱼᱟ, ᱟᱨ ᱵᱟᱦᱟ ᱨᱮᱱᱟᱜ ᱠᱣᱟᱞᱤᱴᱤ ᱵᱟᱨᱮ ᱛᱮᱢ ᱞᱟᱹᱭ ᱟᱠᱚᱣᱟ, ᱵᱟᱦᱟ ᱨᱮᱱᱟᱜ ᱠᱷᱟᱥᱤᱭᱟᱛ ᱮᱢ ᱞᱟᱹᱭ ᱟᱠᱚᱣᱟ᱾ ᱡᱮᱥᱮ ᱢᱤᱫᱴᱮᱱ ᱵᱟᱜᱟᱱ ᱨᱮᱢ ᱪᱟᱞᱟᱣ ᱠᱟᱱᱟ ᱟᱨ ᱚᱸᱰᱮᱢ ᱞᱟᱹᱭ ᱠᱮᱫᱟ, "ᱛᱚᱵᱮ ᱦᱟᱭ ᱜᱟᱭᱤᱥ, ᱛᱚᱵᱮ ᱱᱚᱜᱼᱚᱭ ᱱᱤᱛᱚᱜ ᱱᱚᱜᱼᱚ ᱱᱤᱭᱟᱹ ᱵᱟᱜᱟᱱ ᱨᱤᱧ ᱦᱮᱡ ᱟᱠᱟᱱᱟ, ᱟᱨ ᱱᱤᱭᱟᱹ ᱵᱟᱜᱟᱱ ᱫᱚ 1947 ᱨᱮ ᱵᱮᱱᱟᱣ ᱞᱮᱱᱟ, ᱟᱨ ᱱᱤᱭᱟᱹ ᱵᱟᱜᱟᱱ ᱫᱚ ᱱᱩᱭᱮ ᱵᱮᱱᱟᱣ ᱞᱮᱫᱟ, ᱱᱩᱭ ᱨᱟᱡᱟᱭ ᱵᱮᱱᱟᱣ ᱦᱚᱪᱚ ᱞᱮᱫᱟ, ᱟᱨ ᱱᱤᱭᱟᱹ ᱨᱮᱱᱟᱜ ᱠᱷᱟᱥᱤᱭᱟᱛ ᱫᱚ ᱱᱤᱭᱟᱹ ᱠᱟᱱᱟ ᱡᱮ ᱱᱤᱭᱟᱹ ᱵᱟᱜᱟᱱ ᱨᱮᱫᱚ ᱦᱟᱢᱮᱥᱟ ᱫᱟᱜ ᱡᱚᱨᱚᱜ ᱨᱮᱜᱮ ᱛᱟᱦᱮᱱᱟ", ᱥᱮ ᱪᱮᱫ ᱪᱚ ᱚᱱᱠᱟ ᱚᱱᱟ ᱨᱮᱱᱟᱜ ᱪᱮᱫ ᱠᱷᱟᱥᱤᱭᱟᱛ ᱛᱟᱦᱮᱱᱟ᱾ ᱟᱨ ᱤᱢᱯᱚᱨᱴᱮᱱᱴ ᱰᱮᱴ ᱮᱢ ᱫᱤᱥᱟᱹ ᱟᱠᱟᱫ ᱠᱷᱟᱱ ᱚᱱᱟ ᱠᱚ ᱰᱮᱴ ᱠᱚᱦᱚᱸ ᱞᱟᱹᱭ ᱥᱚᱫᱚᱨ ᱠᱚ ᱢᱮ᱾ ᱡᱩᱫᱤ ᱱᱤᱝᱠᱟᱱᱟᱜ ᱵᱞᱚᱜ ᱮᱢ ᱵᱮᱱᱟᱣ ᱠᱷᱟᱱ ᱟᱢᱨᱮᱱ ᱚᱰᱤᱭᱮᱱᱥ ᱮᱦᱚᱵ ᱠᱷᱚᱱ ᱢᱩᱪᱟᱹᱫ ᱦᱟᱹᱵᱤᱡ ᱜᱮᱨᱮᱱᱴᱤ ᱠᱚ ᱧᱮᱞ ᱛᱟᱢᱟ, ᱟᱨ ᱟᱢ ᱤᱱᱟᱹᱜ ᱥᱟᱠᱥᱮᱥ ᱵᱞᱚᱜᱟᱨ ᱮᱢ ᱵᱮᱱᱟᱜᱼᱟ ᱡᱮ ᱟᱢᱟᱜ ᱯᱨᱚᱛᱮᱠ ᱵᱷᱤᱰᱤᱭᱳ ᱨᱮ ᱢᱚᱡᱽ ᱢᱟᱪᱷᱟ ᱵᱷᱤᱭᱩᱡᱽ ᱦᱤᱡᱩᱜᱼᱟ᱾ ᱚᱱᱟᱛᱮ ᱥᱴᱳᱨᱤ ᱴᱮᱞᱤᱝ ᱦᱚᱸ ᱟᱹᱰᱤ ᱡᱟᱹᱨᱩᱲ ᱜᱮᱭᱟ ᱵᱞᱚᱜ ᱵᱮᱱᱟᱣ ᱞᱟᱹᱜᱤᱫ ᱛᱮ᱾ ᱪᱟᱣᱛᱷᱟ ᱯᱚᱭᱮᱱᱴ ᱫᱚ ᱦᱩᱭᱩᱜ ᱠᱟᱱᱟ ᱨᱤᱭᱟᱞᱤᱴᱤ᱾ ᱜᱟᱛᱮ ᱠᱚ, ᱨᱤᱭᱟᱞᱤᱴᱤ ᱨᱮᱱᱟᱜ ᱢᱚᱛᱞᱚᱵ ᱫᱚ ᱪᱮᱫ ᱦᱩᱭᱩᱜ ᱠᱟᱱᱟ? ᱨᱤᱭᱟᱞᱤᱴᱤ ᱨᱮᱱᱟᱜ ᱢᱚᱛᱞᱚᱵ ᱫᱚ ᱠᱟᱱᱟ ᱥᱟᱹᱨᱤᱭᱟᱜ ᱞᱟᱹᱭ ᱛᱟᱢ, ᱟᱢᱟᱜ ᱟᱯᱱᱟᱨᱟᱜ ᱥᱟᱹᱨᱤᱭᱟᱜ ᱞᱟᱹᱭ ᱢᱮ᱾ ᱨᱮᱸᱜᱮᱡ ᱠᱷᱟᱡ ᱨᱮᱸᱜᱮᱡ ᱞᱟᱹᱭᱟᱜ ᱢᱮ, ᱠᱤᱥᱟᱹᱬ ᱠᱷᱟᱡ ᱠᱤᱥᱟᱹᱬ ᱞᱟᱹᱭᱟᱜ ᱢᱮ᱾ ᱢᱮᱱᱠᱷᱟᱱ ᱟᱹᱰᱤ ᱟᱭᱢᱟ ᱦᱚᱲ ᱫᱚ ᱚᱱᱠᱟᱱ ᱦᱚᱲ ᱢᱮᱱᱟᱜ ᱠᱚᱣᱟ, ᱚᱠᱚᱭ ᱫᱚ ᱠᱷᱟᱹᱞᱤ ᱠᱚ ᱫᱤᱠᱷᱟᱣᱟᱭᱟ᱾ ᱫᱤᱠᱷᱟᱣᱟ ᱢᱚᱛᱞᱚᱵ ᱯᱷᱮᱠ ᱠᱚ ᱵᱮᱱᱟᱣᱟ, ᱯᱷᱮᱠ ᱜᱮᱠᱚ ᱵᱮᱱᱟᱣᱟ᱾ ᱛᱚᱵᱮ ᱱᱚᱝᱠᱟ ᱡᱩᱫᱤ ᱟᱵᱚ ᱵᱚᱱ ᱵᱮᱱᱟᱣ ᱠᱷᱟᱱ, ᱛᱷᱚᱲᱟ ᱫᱤᱱ ᱜᱮ ᱚᱱᱟ ᱵᱞᱚᱜᱤᱝ ᱪᱟᱞᱟᱜ ᱛᱟᱵᱚᱱᱟ᱾ ᱡᱩᱫᱤ ᱟᱵᱚᱨᱮᱱ ᱚᱰᱤᱭᱮᱱᱥ ᱠᱚ ᱵᱩᱡᱷᱟᱹᱣ ᱴᱷᱤᱠ ᱞᱮᱠᱷᱟᱱ ᱵᱚᱞᱮ ᱱᱩᱭ ᱴᱷᱮᱱ ᱫᱚ ᱪᱮᱫ ᱦᱚᱸ ᱵᱟᱹᱱᱩᱜᱼᱟ, ᱠᱷᱟᱹᱞᱤ ᱫᱤᱠᱷᱟᱣᱟᱭᱮᱫᱟ, ᱛᱚᱵᱮ ᱩᱱᱠᱩ ᱠᱚ ᱵᱩᱡᱷᱟᱹᱣᱟ, "ᱦᱟᱭ, ᱪᱮᱫ ᱮᱢ ᱧᱮᱞ ᱛᱟᱭᱟ ᱱᱩᱭ, ᱟᱵᱚ ᱢᱟᱭ ᱴᱷᱚᱠᱮᱫ ᱵᱚᱱ᱾" ᱚᱱᱟ ᱤᱭᱟᱹᱛᱮᱧ ᱢᱮᱱᱫᱟ, ᱨᱤᱭᱟᱞᱤᱴᱤ ᱨᱮ ᱵᱞᱚᱜ ᱵᱮᱱᱟᱣ ᱛᱟᱵᱚᱱ ᱯᱮ, ᱨᱤᱭᱟᱞᱤᱴᱤ ᱵᱞᱚᱜ ᱵᱮᱱᱟᱣ ᱛᱟᱵᱚᱱ ᱯᱮ᱾ ᱨᱤᱭᱮᱞ ᱨᱮ ᱟᱢ ᱴᱷᱮᱱ ᱪᱮᱫ ᱢᱮᱱᱟᱜᱼᱟ ᱚᱱᱟ ᱩᱫᱩᱜ ᱢᱮ᱾ ᱨᱮᱸᱜᱮᱡ ᱜᱮ ᱠᱷᱟᱡ ᱨᱮᱸᱜᱮᱡ ᱩᱫᱩᱜᱚᱜ ᱢᱮ, ᱠᱤᱥᱟᱹᱬ ᱠᱷᱟᱡ ᱠᱤᱥᱟᱹᱬ ᱩᱫᱩᱜᱚᱜ ᱢᱮ᱾ ᱟᱢ ᱪᱮᱫ ᱞᱮᱠᱟ, ᱟᱢᱟᱜ ᱯᱷᱮᱢᱤᱞᱤ ᱪᱮᱫ ᱞᱮᱠᱟᱱᱟ, ᱚᱱᱠᱟ ᱜᱮ ᱵᱞᱚᱜ ᱨᱮ ᱩᱫᱩᱜ ᱛᱟᱵᱚᱱ ᱯᱮ᱾ ᱡᱮᱥᱮ ᱟᱵᱚ ᱥᱟᱫᱷᱩ ᱢᱟᱨᱟᱱᱰᱤ ᱵᱚᱱ ᱧᱮᱞ ᱠᱟᱫᱮ ᱜᱮᱭᱟ, ᱪᱮᱫ ᱞᱮᱠᱟ ᱚᱲᱟᱜ ᱢᱮᱱᱟᱜ ᱛᱟᱠᱚᱣᱟ, ᱱᱚᱨᱢᱟᱞᱤ ᱜᱚᱜᱚ ᱵᱟᱵᱟ ᱪᱮᱫ ᱞᱮᱠᱟ ᱢᱮᱱᱟᱜ ᱠᱚᱣᱟ, ᱚᱱᱠᱟ ᱜᱮ ᱡᱚᱛᱚᱣᱟᱜ ᱜᱮ ᱩᱱᱤ ᱫᱚ ᱟᱭᱟᱜ ᱨᱤᱭᱟᱞᱤᱴᱤ ᱜᱮ ᱩᱫᱩᱜᱟ᱾ ᱡᱮᱥᱮ ᱫᱟᱜ ᱢᱟᱹᱰᱤ ᱡᱚᱢᱮᱫ ᱠᱷᱟᱱ ᱫᱟᱜ ᱢᱟᱹᱰᱤ ᱜᱮ ᱩᱫᱩᱜᱟ, ᱤᱱᱟᱹ ᱠᱟᱛᱮ ᱪᱮᱫ ᱥᱟᱞᱟᱜ ᱡᱚᱢ ᱫᱟ ᱢᱟᱱᱰᱤᱭᱟ, ᱟᱲᱟᱜ ᱩᱛᱩ ᱥᱟᱞᱟᱜ ᱠᱷᱟᱡ ᱟᱲᱟᱜ ᱩᱛᱩ ᱥᱟᱞᱟᱜ᱾ ᱚᱰᱤᱭᱮᱱᱥ ᱫᱚ ᱱᱚᱣᱟ ᱠᱚ ᱠᱷᱚᱡᱚᱜᱼᱟ ᱡᱮ ᱩᱱᱤᱭᱟᱜ ᱨᱤᱭᱟᱞᱤᱴᱤ ᱪᱮᱫ ᱠᱟᱱᱟ, ᱩᱱᱤ ᱟᱥᱞᱤ ᱨᱮ ᱪᱮᱫ ᱞᱮᱠᱟ ᱢᱮᱱᱟᱭᱟ, ᱩᱱᱤ ᱟᱥᱚᱞ ᱨᱮ ᱪᱮᱫ ᱞᱮᱠᱟ ᱡᱤᱱᱫᱮᱜᱤ ᱵᱤᱛᱟᱹᱣ ᱮᱫᱟ᱾ ᱚᱱᱟ ᱤᱭᱟᱹᱛᱮ ᱱᱚᱣᱟ ᱦᱚᱸ ᱢᱤᱫᱴᱮᱱ ᱟᱹᱰᱤ ᱤᱢᱯᱚᱨᱴᱮᱱᱴ ᱯᱚᱭᱮᱱᱴ ᱠᱟᱱᱟ᱾ ᱡᱩᱫᱤ ᱟᱯᱮ ᱵᱞᱚᱜ ᱯᱮ ᱵᱮᱱᱟᱣᱮᱫ ᱠᱷᱟᱱ, ᱚᱱᱟ ᱵᱞᱚᱜ ᱨᱮᱫᱚ ᱨᱤᱭᱟᱞᱤᱴᱤ ᱜᱮ ᱩᱫᱩᱜ ᱛᱟᱵᱚᱱ ᱯᱮ, ᱚᱱᱟ ᱯᱷᱮᱠ ᱫᱚ ᱟᱞᱚ ᱯᱮ ᱩᱫᱩᱜᱟ᱾ ᱡᱩᱫᱤ ᱯᱷᱮᱠ ᱯᱮ ᱩᱫᱩᱜ ᱠᱷᱟᱱ, ᱡᱩᱫᱤ ᱯᱷᱮᱠ ᱯᱷᱮᱠ ᱵᱞᱚᱜ ᱯᱮ ᱵᱮᱱᱟᱣ ᱠᱷᱟᱱ, ᱛᱚ ᱱᱚᱣᱟ ᱫᱚ ᱡᱟᱹᱥᱛᱤ ᱫᱤᱱ ᱫᱚ ᱵᱟᱝ ᱪᱟᱞᱟᱜᱼᱟ᱾ ᱚᱱᱟᱛᱮ ᱨᱤᱭᱟᱞᱤᱴᱤ ᱨᱮᱜᱮ ᱵᱤᱥᱣᱟᱥ ᱫᱚᱦᱚᱭ ᱛᱟᱵᱚᱱ ᱯᱮ᱾ ᱡᱩᱫᱤ ᱟᱵᱚ ᱨᱤᱭᱟᱞᱤᱴᱤ ᱵᱚᱱ ᱩᱫᱩᱜᱟ, ᱛᱚᱵᱮ ᱟᱵᱚᱨᱮᱱ ᱚᱰᱤᱭᱮᱱᱥ ᱟᱵᱚ ᱥᱟᱶᱛᱮ ᱦᱟᱢᱮᱥᱟ ᱡᱚᱲᱟᱣ ᱦᱚᱣᱟ ᱠᱚ ᱛᱟᱦᱮᱱᱟ᱾ ᱡᱩᱫᱤ ᱟᱢ ᱨᱤᱭᱟᱞᱤᱴᱤᱢ ᱩᱫᱩᱜ ᱠᱷᱟᱱ, ᱟᱢᱟᱜ ᱪᱮᱱᱮᱞ ᱠᱚ ᱥᱟᱵᱥᱠᱨᱟᱭᱤᱵ ᱛᱟᱢᱟ, ᱵᱷᱤᱰᱤᱭᱳ ᱠᱚ ᱞᱟᱭᱤᱠᱟ, ᱵᱷᱤᱭᱩᱡᱽ ᱦᱚᱸ ᱢᱚᱡᱽ ᱜᱮ ᱦᱤᱡᱩᱜᱼᱟ᱾ ᱤᱱᱟᱹ ᱠᱟᱛᱮ ᱥᱟᱱᱟᱢ ᱠᱷᱚᱱ ᱢᱩᱪᱟᱹᱫ ᱨᱮᱱᱟᱜ ᱯᱚᱭᱮᱱᱴ ᱫᱚ ᱠᱟᱱᱟ ᱜᱟᱛᱮ ᱠᱚ, ᱚᱠᱟ ᱫᱚ ᱟᱹᱰᱤ ᱤᱢᱯᱚᱨᱴᱮᱱᱴ ᱜᱮ, ᱚᱱᱟ ᱫᱚ ᱠᱟᱱᱟ ᱞᱟᱜᱟᱛᱟᱨ ᱵᱟᱱᱟᱣ ᱦᱚᱣᱟ ᱛᱟᱦᱮᱱ ᱢᱮ, ᱢᱮᱦᱱᱚᱛ ᱨᱮᱜᱮ ᱛᱟᱦᱮᱱ ᱢᱮ᱾ ᱦᱮᱸ ᱜᱟᱛᱮ ᱠᱚ, ᱡᱟᱦᱟᱱ ᱠᱟᱹᱢᱤ ᱨᱮᱜᱮ, ᱡᱟᱦᱟᱱ ᱯᱷᱤᱞᱰ ᱨᱮᱜᱮ ᱡᱩᱫᱤ ᱟᱢ ᱵᱟᱨ ᱫᱤᱱ ᱠᱟᱹᱢᱤ ᱠᱟᱛᱮ ᱚᱱᱟᱢ ᱟᱲᱟᱜ ᱜᱤᱰᱤ ᱠᱟᱜᱼᱟ, ᱛᱚᱵᱮ ᱟᱢ ᱫᱚ ᱚᱱᱟᱨᱮ ᱥᱚᱯᱷᱚᱞᱛᱟ ᱛᱤᱥ ᱦᱚᱸ ᱵᱟᱢ ᱧᱟᱢ ᱫᱟᱲᱮᱭᱟᱜᱼᱟ᱾ ᱡᱟᱦᱟᱱᱟᱜ ᱪᱷᱮᱛᱨᱚ ᱨᱮᱜᱮ ᱧᱮᱞ ᱛᱟᱵᱚᱱ ᱯᱮ, ᱡᱩᱫᱤ ᱟᱢ ᱢᱚᱡᱽ ᱛᱮ ᱚᱱᱟᱨᱮ ᱫᱷᱮᱭᱟᱱᱮᱢ ᱮᱢᱟᱣᱟᱜᱼᱟ, ᱢᱚᱡᱽ ᱛᱮ ᱟᱢᱟᱜ ᱴᱟᱭᱤᱢᱮᱢ ᱮᱢᱟᱣᱟᱜᱼᱟ, ᱛᱚᱵᱮ ᱚᱱᱟᱨᱮ ᱟᱢ ᱢᱤᱫ ᱫᱤᱱ ᱵᱟᱝ ᱢᱤᱫ ᱫᱤᱱ ᱟᱹᱰᱤ ᱢᱚᱡᱽ ᱥᱟᱠᱥᱮᱥ ᱮᱢ ᱦᱟᱥᱤᱞ ᱫᱟᱲᱮᱭᱟᱜᱼᱟ᱾ ᱛᱚᱵᱮ ᱵᱞᱚᱜ ᱨᱮᱦᱚᱸ ᱚᱱᱠᱟ ᱜᱮ, ᱡᱩᱫᱤ ᱟᱢ ᱵᱞᱚᱜᱤᱝ ᱮᱢ ᱮᱦᱚᱵ ᱠᱟᱫᱟ, ᱛᱚᱵᱮ ᱠᱚᱱᱥᱤᱥᱴᱮᱱᱥᱤ ᱛᱟᱦᱮᱱ ᱢᱮ᱾ ᱮᱦᱚᱵ ᱮᱦᱚᱵ ᱫᱚ ᱥᱟᱱᱟᱢ ᱤᱭᱩᱴᱩᱵᱟᱨᱟᱜ ᱜᱮ ᱚᱱᱠᱟᱱ ᱫᱤᱱ ᱛᱟᱦᱮᱸ ᱠᱟᱱᱟ, ᱚᱠᱚᱭ ᱫᱚ 1 ᱵᱷᱤᱭᱩᱡᱽ, 2 ᱵᱷᱤᱭᱩᱡᱽ, ᱠᱚᱢ ᱥᱮ ᱠᱚᱢ 150 ᱵᱷᱤᱭᱩᱡᱽ, 200 ᱵᱷᱤᱭᱩᱡᱽ ᱚᱱᱠᱟ ᱜᱮ ᱦᱤᱡᱩᱜ ᱠᱟᱱ ᱛᱟᱠᱚ ᱛᱟᱦᱮᱱᱟ᱾ ᱟᱨ ᱩᱱᱠᱩ ᱫᱚ ᱡᱟᱹᱨᱤ ᱜᱮᱠᱚ ᱫᱚᱦᱚ ᱠᱟᱫᱟ, ᱵᱟᱠᱚ ᱟᱥᱠᱮᱛ ᱞᱮᱱᱟ, ᱵᱟᱠᱚ ᱟᱹᱲᱤᱥ ᱞᱮᱱᱟ, ᱟᱨ ᱟᱠᱚᱣᱟᱜ ᱚᱱᱟ ᱤᱭᱩᱴᱩᱵᱽ ᱨᱮ ᱵᱷᱤᱰᱤᱭᱳ ᱰᱟᱞᱟᱣ ᱨᱮᱜᱮ ᱠᱚ ᱛᱟᱦᱮᱱᱟ᱾ ᱟᱹᱰᱤ ᱟᱭᱢᱟ ᱦᱚᱲ ᱫᱚ ᱱᱚᱝᱠᱟᱱ ᱦᱚᱲ ᱢᱮᱱᱟᱜ ᱵᱚᱱᱟ, ᱚᱠᱚᱭ ᱫᱚ ᱵᱟᱨᱭᱟ ᱜᱟᱱ ᱵᱞᱚᱜ ᱮ ᱵᱮᱱᱟᱣ ᱠᱮᱫᱟ, ᱵᱟᱝ ᱪᱟᱞᱟᱣ ᱞᱮᱱᱟ, ᱟᱫᱚᱭ ᱢᱮᱱᱟ, "ᱦᱟᱴ, ᱵᱷᱤᱰᱤᱭᱳ ᱵᱟᱹᱧ ᱵᱮᱱᱟᱣᱟ, ᱵᱟᱹᱧ ᱵᱮᱱᱟᱣᱟ ᱱᱤᱛ ᱠᱷᱚᱱ ᱵᱞᱚᱜ, ᱪᱮᱫᱟᱜ ᱡᱮ ᱵᱟᱝ ᱪᱟᱞᱟᱜ ᱠᱟᱱ ᱛᱤᱧᱟᱹ ᱵᱷᱤᱭᱩᱡᱽ᱾" ᱟᱨᱮ ᱭᱟᱨ, ᱠᱚᱢ ᱥᱮ ᱠᱚᱢ 10ᱴᱤ, 20ᱴᱤ, ᱠᱚᱢ ᱥᱮ ᱠᱚᱢ 1 ᱥᱟᱞ ᱛᱚ ᱮᱢᱟᱣᱟᱜ ᱢᱮ᱾ ᱡᱩᱫᱤ ᱡᱟᱦᱟᱱᱟᱜ ᱜᱮ ᱟᱢ ᱟᱹᱪᱤᱵᱷ ᱮᱢ ᱢᱮᱱᱫᱟ, ᱡᱟᱦᱟᱱᱟᱜ ᱜᱮ ᱦᱟᱥᱤᱞ ᱮᱢ ᱢᱮᱱᱫᱟ, ᱚᱱᱟ ᱫᱚ ᱤᱢᱯᱚᱨᱴᱮᱱᱴ ᱴᱟᱭᱤᱢ ᱮᱢᱟᱣ ᱦᱩᱭᱩᱜᱼᱟ᱾ ᱟᱢᱟᱜ ᱛᱭᱟᱜᱽ ᱟᱨ ᱛᱚᱯᱚᱥᱭᱟ ᱟᱨ ᱟᱢᱟᱜ ᱤᱢᱯᱚᱨᱴᱮᱱᱴ ᱴᱟᱭᱤᱢ, ᱟᱢᱟᱜ ᱥᱚᱢᱚᱭ ᱮᱢᱟᱣ ᱦᱩᱭᱩᱜᱼᱟ, ᱛᱚᱵᱮ ᱜᱮ ᱚᱱᱟ ᱨᱮᱱᱟᱜ ᱨᱤᱴᱟᱨᱱ ᱫᱚᱢ ᱧᱟᱢᱟ᱾ ᱡᱩᱫᱤ ᱠᱚᱱᱥᱤᱥᱴᱮᱱᱥᱤ ᱵᱚᱱ ᱛᱟᱦᱮᱱ ᱠᱷᱟᱱ, ᱛᱚᱵᱮ ᱟᱵᱚᱨᱮᱱ ᱚᱰᱤᱭᱮᱱᱥ, ᱟᱯᱱᱟᱨ ᱨᱮᱱ ᱚᱰᱤᱭᱮᱱᱥ ᱠᱚ ᱵᱩᱡᱷᱟᱹᱣᱟ, ᱦᱮᱸ, ᱱᱩᱭ ᱫᱚ ᱞᱟᱜᱟᱛᱟᱨ ᱵᱷᱤᱰᱤᱭᱳ ᱵᱮᱱᱟᱣ ᱨᱮᱜᱮ ᱛᱟᱦᱮᱱ ᱠᱟᱱᱟ, ᱠᱚᱭᱚᱜ ᱦᱚᱨ ᱨᱮᱠᱚ ᱛᱟᱦᱮᱱᱟ, ᱵᱚᱞᱮ ᱟᱢᱟᱜ ᱵᱷᱤᱰᱤᱭᱳ ᱦᱤᱡᱩᱜ ᱨᱮᱱᱟᱜ ᱠᱚᱭᱚᱜ ᱦᱚᱨ ᱨᱮᱠᱚ ᱛᱟᱦᱮᱱᱟ᱾ ᱡᱩᱫᱤ ᱟᱢᱟᱜ ᱴᱟᱭᱤᱢ ᱜᱮ ᱵᱟᱹᱱᱩᱜ, ᱴᱟᱭᱤᱢ ᱴᱮᱵᱚᱞ ᱜᱮ ᱢᱮᱱᱟᱜᱼᱟ, ᱛᱤᱥ ᱪᱚ ᱵᱮᱱᱟᱣᱟ, ᱵᱟᱭ ᱵᱮᱱᱟᱣᱟ, ᱵᱮᱱᱟᱣᱟ ᱥᱮ ᱵᱟᱝ, ᱚᱠᱚᱭ ᱵᱟᱲᱟᱭ, ᱛᱚᱵᱮ ᱟᱢᱨᱮᱱ ᱚᱰᱤᱭᱮᱱᱥ ᱦᱚᱸᱠᱚ ᱦᱟᱱᱛᱮ ᱱᱟᱛᱮᱜᱼᱟ ᱟᱨ ᱟᱢᱟᱜ ᱵᱷᱤᱰᱤᱭᱳ ᱨᱮᱱᱟᱜ ᱵᱷᱤᱭᱩᱡᱽ ᱦᱚᱸ ᱡᱟᱹᱥᱛᱤ ᱵᱟᱝ ᱪᱟᱞᱟᱜᱼᱟ᱾ ᱚᱱᱟ ᱤᱭᱟᱹᱛᱮ ᱠᱚᱱᱥᱤᱥᱴᱮᱱᱥᱤ ᱦᱚᱸ ᱟᱹᱰᱤ ᱡᱟᱹᱨᱩᱲ ᱠᱟᱛᱷᱟ ᱠᱟᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱧ ᱞᱟᱹᱭᱟᱫ ᱵᱚᱱᱟ ᱢᱚᱡᱽ ᱵᱞᱚᱜᱟᱨ ᱵᱮᱱᱟᱜ ᱞᱟᱹᱜᱤᱫ ᱢᱚᱬᱮ ᱜᱚᱴᱮᱡ ᱴᱤᱯᱥ᱾ ᱯᱟᱹᱦᱤᱞᱟᱜ ᱫᱚ ᱦᱩᱭᱩᱜ ᱠᱟᱱᱟ ᱠᱣᱟᱞᱤᱴᱤ ᱠᱚᱱᱴᱮᱱᱴ, ᱫᱚᱥᱟᱨᱟᱜ ᱫᱚ ᱦᱩᱭᱩᱜ ᱠᱟᱱᱟ ᱚᱲᱟᱜ ᱠᱷᱚᱱ ᱜᱮ ᱵᱞᱚᱜ ᱮᱦᱚᱵ ᱠᱟᱛᱮ ᱚᱲᱟᱜ ᱨᱮᱜᱮ ᱢᱩᱪᱟᱹᱫ ᱢᱮ, ᱛᱮᱥᱟᱨᱟᱜ ᱫᱚ ᱦᱩᱭᱩᱜ ᱠᱟᱱᱟ ᱥᱴᱳᱨᱤ ᱴᱮᱞᱤᱝ, ᱟᱨ ᱪᱣᱛᱷᱟᱣᱟᱜ ᱫᱚ ᱦᱩᱭᱩᱜ ᱠᱟᱱᱟ ᱨᱤᱭᱟᱞᱤᱴᱤ, ᱟᱨ ᱯᱟᱸᱪᱣᱟᱣᱟᱜ ᱫᱚ ᱦᱩᱭᱩᱜ ᱠᱟᱱᱟ ᱠᱚᱱᱥᱤᱥᱴᱮᱱᱥᱤ᱾ ᱛᱚᱵᱮ ᱜᱟᱛᱮ ᱠᱚ, ᱱᱤᱭᱟᱹ ᱠᱚ ᱡᱤᱱᱤᱥ ᱟᱯᱱᱟᱨ ᱠᱟᱛᱮ ᱟᱯᱮ ᱦᱚᱸ ᱢᱤᱫᱴᱮᱱ ᱟᱹᱰᱤ ᱢᱚᱡᱽ ᱵᱞᱚᱜᱟᱨ ᱯᱮ ᱵᱮᱱᱟᱣ ᱫᱟᱲᱮᱭᱟᱜᱼᱟ᱾ ᱱᱤᱭᱟᱹ ᱟᱯᱱᱟᱨ ᱠᱟᱛᱮ ᱟᱯᱮᱭᱟᱜ ᱰᱮᱞᱤ ᱨᱩᱴᱤᱱ ᱨᱮ ᱱᱚᱣᱟ ᱥᱮᱞᱮᱫ ᱯᱮ ᱟᱨ ᱵᱮᱱᱟᱜ ᱛᱟᱵᱚᱱ ᱯᱮ ᱢᱤᱫᱴᱮᱱ ᱢᱚᱡᱽ ᱢᱮᱥᱟ ᱵᱞᱚᱜᱟᱨ ᱟᱨ ᱦᱟᱥᱤᱞ ᱛᱟᱵᱚᱱ ᱯᱮ ᱫᱩᱱᱤᱭᱟᱹ ᱨᱮᱱᱟᱜ ᱥᱟᱱᱟᱢ ᱞᱮᱠᱟᱱᱟᱜ ᱯᱨᱚᱥᱤᱫᱽᱫᱷᱤ᱾ ᱛᱚᱵᱮ ᱜᱟᱛᱮ ᱠᱚ, ᱟᱥᱚᱜ ᱠᱟᱹᱱᱟᱹᱧ ᱱᱤᱭᱟᱹ ᱵᱷᱤᱰᱤᱭᱳ ᱢᱚᱡᱽ ᱯᱮ ᱵᱩᱡᱷᱟᱹᱣ ᱠᱟᱫᱟ᱾ ᱡᱩᱫᱤ ᱱᱚᱣᱟ ᱵᱷᱤᱰᱤᱭᱳ ᱤᱢᱯᱚᱨᱴᱮᱱᱴ ᱯᱮ ᱵᱩᱡᱷᱟᱹᱣ ᱠᱟᱜ ᱠᱷᱟᱱ, ᱠᱚᱢ ᱥᱮ ᱠᱚᱢ ᱱᱤᱭᱟᱹ ᱵᱷᱤᱰᱤᱭᱳ ᱢᱤᱫᱴᱮᱱ ᱞᱟᱭᱤᱠ ᱛᱟᱵᱚᱱ ᱯᱮ᱾ ᱡᱩᱫᱤ ᱜᱟᱛᱮ ᱠᱚ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱟᱱᱟ, ᱛᱚᱵᱮ ᱥᱟᱵᱥᱠᱨᱟᱭᱤᱵ ᱛᱟᱵᱚᱱ ᱯᱮ ᱟᱵᱚᱣᱟᱜ ᱱᱚᱣᱟ ᱥᱤᱵᱤᱞ ᱚᱠᱛᱟ ᱭᱩᱴᱩᱵ ᱪᱮᱱᱮᱞ, ᱟᱨ ᱥᱟᱶᱛᱮ ᱵᱮᱞ ᱜᱷᱟᱱᱴᱤ ᱫᱟᱵᱟᱣ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱯᱮ ᱧᱟᱢ ᱫᱟᱲᱮᱭᱟᱜᱼᱟ᱾ ᱟᱨ ᱡᱟᱹᱥᱛᱤ ᱪᱮᱫ ᱤᱧ ᱞᱟᱹᱭᱟ ᱜᱟᱛᱮ ᱠᱚ, ᱡᱩᱫᱤ ᱤᱧ ᱵᱟᱵᱚᱫ ᱨᱮ ᱵᱟᱰᱟᱭ ᱥᱟᱱᱟᱭᱮᱫ ᱯᱮᱭᱟ, ᱛᱚᱵᱮ ᱯᱷᱚᱞᱳᱭᱤᱧ ᱛᱟᱵᱚᱱ ᱯᱮ ᱤᱱᱥᱴᱟᱜᱨᱟᱢ ᱨᱮ, ᱟᱨ ᱵᱟᱠᱷᱟᱱ ᱠᱚᱭᱚᱜ ᱦᱚᱨ ᱛᱟᱵᱚᱱ ᱯᱮ ᱤᱧᱟᱹᱜ ᱟᱜᱽᱞᱟ ᱵᱷᱤᱰᱤᱭᱳ ᱦᱤᱡᱩᱜ ᱵᱤ᱾ ᱛᱚᱵᱮ ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾